ᱚᱲᱟᱜ ᱨᱮ ᱚᱠᱚᱭ ᱢᱮᱱᱟᱜ ᱯᱮᱭᱟ? ᱟᱸᱡᱚᱢ ᱫᱟᱯᱮ? ᱚᱲᱟᱜ ᱨᱮ ᱚᱠᱚᱭ ᱢᱮᱱᱟᱜ ᱯᱮᱭᱟ? ᱚᱠᱚᱭ ᱱᱟᱭ ᱦᱚᱦᱚᱭᱮᱫᱟᱭ? ᱟᱢ ᱫᱚ ᱚᱠᱚᱭ ᱠᱟᱱᱟᱢ? ᱤᱧ ᱫᱚ ᱵᱟᱹᱧ ᱩᱨᱩᱢᱮᱫ ᱢᱮᱭᱟ᱾ ᱤᱧ ᱫᱚ ᱥᱟᱥᱛᱷᱚ ᱫᱚᱯᱛᱚᱨ ᱠᱷᱚᱱᱤᱧ ᱦᱤᱡᱩᱜ ᱠᱟᱱᱟ᱾ ᱥᱟᱥᱛᱷᱚ ᱫᱚᱯᱛᱚᱨ? ᱥᱟᱥᱛᱷᱚ ᱫᱚᱯᱛᱚᱨ ᱫᱚ ᱚᱠᱟ ᱥᱮᱫ ᱦᱮᱱᱟᱜᱼᱟ? ᱠᱟᱛᱷᱟ ᱫᱚ ᱦᱩᱭᱩᱜ ᱠᱟᱱᱟ, ᱤᱧ ᱫᱚ ᱥᱚᱨᱠᱟᱨᱤ ᱯᱟᱦᱴᱟ ᱥᱮᱫ ᱠᱷᱚᱱᱤᱧ ᱦᱮᱡ ᱟᱠᱟᱱᱟ᱾ ᱥᱚᱨᱠᱟᱨ ᱯᱟᱦᱴᱟ ᱥᱮᱱ ᱠᱷᱚᱱ ᱢᱚᱥᱟᱨᱤ ᱯᱮ ᱧᱟᱢ ᱠᱟᱫᱟ ᱥᱮ ᱵᱟᱝ, ᱟᱨ ᱯᱮ ᱴᱷᱤᱠ ᱴᱷᱟᱠ ᱯᱮ ᱞᱟᱜᱟᱣᱮᱫᱟ ᱥᱮ ᱵᱟᱝ, ᱤᱧ ᱫᱚ ᱚᱱᱟ ᱠᱚ ᱥᱟᱨᱵᱷᱮ ᱞᱟᱹᱜᱤᱫ ᱤᱧ ᱦᱮᱡ ᱟᱠᱟᱱᱟ᱾ ᱳ ᱡᱟᱞᱟ, ᱱᱚᱝᱠᱟᱱ ᱠᱟᱛᱷᱟ ᱠᱟᱱᱟ? ᱢᱟᱥᱮ ᱱᱟ, ᱤᱧ ᱫᱚ ᱪᱮᱫ ᱠᱚᱪᱚᱧ ᱵᱷᱟᱹᱵᱤᱭᱮᱫ ᱛᱟᱦᱮᱱ᱾ ᱦᱳᱭ ᱦᱳᱭ, ᱚᱱᱮ ᱪᱚᱢ ᱵᱩᱡᱷᱟᱹᱣ ᱧᱟᱢ ᱠᱮᱫᱟ᱾ ᱳ ᱟᱪᱪᱷᱟ, ᱥᱚᱨᱠᱟᱨᱤ ᱯᱟᱦᱴᱟ ᱥᱮᱱ ᱠᱷᱚᱱ ᱢᱚᱥᱟᱨᱤ ᱠᱚᱫᱚ ᱯᱮ ᱧᱟᱢ ᱠᱟᱫᱟ ᱥᱮ ᱵᱟᱝ? ᱦᱳᱭ, ᱧᱟᱢ ᱟᱠᱟᱫ ᱜᱮᱭᱟᱞᱮ᱾ ᱳ ᱟᱪᱪᱷᱟ, ᱟᱨ ᱚᱲᱟᱜ ᱨᱮᱫᱚ ᱛᱤᱱᱟᱹᱜ ᱦᱚᱲ ᱢᱮᱱᱟᱜ ᱯᱮᱭᱟ? ᱥᱟᱢ, ᱫᱩᱭ, ᱛᱤᱱ᱾ ᱳ, ᱟᱞᱮ ᱫᱚ ᱯᱮ ᱦᱚᱲ ᱦᱮᱱᱟᱜ ᱞᱮᱭᱟ᱾ ᱳ ᱟᱪᱪᱷᱟ, ᱟᱨ ᱢᱚᱥᱟᱨᱤ ᱠᱚᱫᱚ ᱴᱷᱤᱠ ᱴᱷᱟᱠ ᱯᱮ ᱞᱟᱜᱟᱣᱮᱫᱟ ᱥᱮ? ᱳ, ᱢᱚᱥᱟᱨᱤ ᱱᱟᱹᱭ ᱟᱝᱜᱽᱨᱟ, ᱢᱚᱥᱟᱨᱤ ᱞᱟᱜᱟ ᱛᱮᱢᱟ ᱟᱠᱵᱟᱠ ᱜᱮᱞᱮ ᱵᱩᱡᱷᱟᱹᱣ ᱫᱚ, ᱚᱱᱟ ᱛᱮ ᱦᱟᱱᱮ ᱡᱷᱟᱱᱴᱤ ᱠᱚᱞᱮ ᱮᱴᱮᱫ ᱟᱠᱟᱫᱟ᱾ ᱪᱮᱫ? ᱡᱷᱟᱱᱴᱤ ᱯᱮ ᱮᱴᱮᱫ ᱟᱠᱟᱫᱟ? ᱟᱯᱮ ᱢᱚᱥᱟᱨᱤ ᱮᱢ ᱦᱩᱭ ᱠᱟᱱᱟ, ᱡᱟᱛᱮ ᱥᱤᱠᱲᱤᱡ ᱠᱷᱚᱱ ᱵᱟᱧᱪᱟᱜ ᱞᱟᱹᱜᱤᱫ ᱛᱮ ᱟᱨ ᱨᱩᱣᱟᱹ ᱦᱟᱹᱥᱩ ᱠᱷᱚᱱ ᱵᱟᱧᱪᱟᱜ ᱞᱟᱹᱜᱤᱫ᱾ ᱟᱯᱮ ᱫᱚ ᱡᱷᱟᱱᱴᱤ ᱯᱮ ᱮᱴᱮᱫ ᱟᱠᱟᱫᱟ ᱟᱨ ᱮᱴᱟᱜ ᱦᱚᱲ ᱫᱚ ᱦᱟᱹᱠᱩ ᱥᱟᱵ ᱡᱟᱞ ᱠᱚ ᱵᱮᱱᱟᱣ᱾ ᱦᱚᱸᱜᱼᱚᱭ ᱱᱚᱣᱟ ᱞᱟᱹᱜᱤᱫ ᱥᱚᱨᱠᱟᱨ ᱫᱚ ᱢᱚᱥᱟᱨᱤ ᱮᱢᱟ ᱯᱮ ᱠᱟᱱᱟᱭ ᱵᱟᱝ? ᱟᱯᱮ ᱟᱹᱛᱩ ᱚᱲᱟᱜ ᱨᱮᱱ ᱦᱚᱲ ᱫᱚ ᱛᱤᱥ ᱦᱚᱸ ᱵᱟᱯᱮ ᱵᱩᱡᱟ, ᱢᱩᱨᱩᱠ ᱜᱮᱯᱮ ᱛᱟᱦᱮᱱᱟ᱾ ᱪᱤᱠᱟᱹᱭᱮᱱᱟ ᱵᱮᱴᱟ, ᱪᱤᱠᱟᱹᱭᱮᱱᱟ? ᱪᱮᱫ ᱞᱮᱠᱟ ᱨᱟᱵᱟᱝ ᱠᱟᱱᱟ ᱟᱨ ᱵᱚᱦᱚᱜ ᱦᱟᱹᱥᱩ ᱠᱟᱱᱟ᱾ ᱨᱟᱵᱟᱝ ᱮᱫ ᱢᱮᱭᱟ? ᱦᱮᱸ, ᱵᱚᱦᱚᱜ ᱦᱟᱹᱥᱩ ᱠᱟᱱᱟ᱾ ᱪᱮᱫ ᱞᱮᱠᱟᱢ ᱵᱩᱡᱷᱟᱹᱣ ᱱᱤᱛᱚᱜ? ᱮ ᱱᱟᱢᱟᱥᱟ, ᱢᱟᱥᱮ, ᱪᱮᱫ ᱤᱧ ᱪᱤᱠᱟᱹᱭᱟ? ᱟᱡ ᱵᱟᱵᱟ ᱦᱚᱸ ᱚᱲᱟᱜ ᱨᱮ ᱵᱟᱹᱱᱩᱭᱟ᱾ ᱤᱧ ᱪᱮᱫ ᱜᱮ ᱵᱩᱡᱷᱟᱹᱣ ᱵᱟᱹᱧ ᱫᱟᱲᱮᱭᱟᱜ ᱠᱟᱱᱟ᱾ ᱮ ᱵᱤᱴᱤ, ᱪᱮᱫ ᱞᱮᱠᱟᱢ ᱵᱩᱡᱷᱟᱹᱣ ᱫᱟ ᱱᱤᱛᱚᱜ? ᱦᱮᱸ? ᱪᱮᱫ ᱞᱮᱠᱟᱢ ᱵᱩᱡᱷᱟᱹᱣ ᱫᱟ ᱜᱚ? ᱦᱮᱸ ᱵᱤᱴᱤ, ᱦᱮᱸ ᱵᱤᱴᱤ, ᱪᱮᱫ ᱞᱮᱠᱟᱢ ᱵᱩᱡᱷᱟᱹᱣ? ᱛᱤᱱ ᱠᱷᱚᱱ ᱚᱱᱠᱟᱢ ᱵᱩᱡᱷᱟᱹᱣ ᱫᱟ? ᱦᱮᱸ ᱜᱚ, ᱛᱤᱱ ᱠᱷᱚᱱ ᱚᱱᱠᱟᱢ ᱵᱩᱡᱷᱟᱹᱣ ᱫᱟ? ᱦᱮᱸ? ᱪᱤᱠᱟᱹᱭᱮᱱᱟ ᱫᱤ, ᱪᱤᱠᱟᱹᱭᱮᱱᱟ? ᱪᱮᱫ ᱪᱚ ᱪᱤᱠᱟᱹᱭᱮᱱᱟ? ᱦᱮᱡ ᱠᱟᱛᱮ ᱜᱮ ᱱᱩᱭ ᱫᱚ ᱫᱚᱢᱮ ᱵᱚᱦᱚᱜ ᱦᱟᱹᱥᱩᱧ ᱠᱟᱱᱟ, ᱫᱚᱢᱮ ᱨᱟᱵᱟᱝ ᱠᱟᱱᱟ᱾ ᱵᱮᱥ ᱜᱮ ᱥᱠᱩᱞᱮ ᱪᱟᱞᱟᱣᱮᱱᱟ ᱟᱨ ᱵᱮᱥ ᱜᱮ ᱦᱮᱡ ᱮᱱᱟ, ᱟᱨ ᱦᱮᱡ ᱠᱟᱛᱮ ᱜᱮ ᱱᱚᱜᱼᱚᱭ ᱱᱚᱝᱠᱟ᱾ ᱚᱱᱟᱜᱤᱧ ᱢᱮᱛᱟᱭᱟ, ᱮ ᱵᱤᱴᱤ, ᱠᱩᱞᱦᱤ ᱠᱩᱞᱦᱤ ᱛᱮᱜᱮ ᱟᱞᱚ ᱥᱮᱢ ᱫᱟᱬᱟᱱᱟ ᱜᱚ, ᱢᱮᱱᱠᱷᱟᱱ ᱠᱟᱛᱷᱟ ᱜᱮ ᱵᱟᱭ ᱵᱩᱡᱟ ᱤᱧᱟᱹᱜ ᱪᱮᱫ ᱜᱮ᱾ ᱢᱟᱥᱮ ᱱᱟ, ᱪᱮᱫ ᱤᱧ ᱪᱤᱠᱟᱹᱭᱟ ᱱᱤᱛᱚᱜ ᱫᱚ? ᱱᱩᱭᱟᱜ ᱵᱟᱵᱟ ᱦᱚᱸ ᱱᱤᱛᱚᱜ ᱚᱲᱟᱜ ᱨᱮ ᱵᱟᱹᱱᱩᱭᱟ᱾ ᱮ ᱫᱤ, ᱤᱧ ᱫᱚ ᱢᱚᱱᱮ ᱦᱩᱭᱩᱜ ᱠᱟᱱᱟ ᱱᱩᱭ ᱫᱚ ᱰᱟᱭᱤᱱ ᱜᱮᱠᱚ ᱟᱦᱟ ᱟᱠᱟᱫᱮᱭᱟ᱾ ᱚᱠᱚᱭ ᱦᱚᱲᱟᱜ ᱤᱧ ᱜᱤᱫᱟᱹᱨᱟᱜ ᱪᱮᱛᱟᱱ ᱨᱮ ᱱᱚᱡᱚᱨ ᱞᱟᱜᱟᱣᱮᱱ ᱛᱟᱠᱚ, ᱢᱮᱫ ᱦᱚᱸ ᱵᱟᱝ ᱯᱷᱩᱜ ᱠᱟᱱ ᱛᱟᱠᱚᱣᱟ᱾ ᱮ ᱪᱟᱸᱫᱚ, ᱪᱮᱫ ᱤᱧ ᱪᱤᱠᱟᱹᱭᱟ? ᱮ ᱵᱤᱴᱤ, ᱪᱮᱫ ᱞᱮᱠᱟᱢ ᱵᱩᱡᱽ ᱫᱟ? ᱦᱮᱸ, ᱪᱮᱫ ᱞᱮᱠᱟᱢ ᱵᱩᱡᱽ ᱫᱟ? ᱟᱨ ᱱᱩᱭᱟᱜ ᱵᱟᱵᱟ ᱦᱚᱸ ᱯᱮᱲᱟ ᱦᱚᱲᱚᱜ ᱮ ᱪᱟᱞᱟᱣ ᱟᱠᱟᱱᱟ, ᱟᱨ ᱜᱟᱯᱟ ᱵᱟᱠᱷᱟᱱ ᱵᱟᱭ ᱦᱤᱡᱩᱜᱼᱟ᱾ ᱪᱮᱫ ᱤᱧ ᱪᱤᱠᱟᱹᱭᱟ ᱤᱧ ᱫᱚ? ᱤᱭᱟ ᱫᱤ, ᱩᱱᱤ ᱚᱡᱷᱟ ᱴᱷᱮᱡ ᱜᱮ ᱤᱫᱤᱭᱮ᱾ ᱦᱮᱸ, ᱩᱱᱤ ᱴᱷᱮᱡ ᱜᱮ ᱤᱫᱤ ᱦᱩᱭᱩᱜᱼᱟ ᱛᱚᱵᱮ᱾ ᱫᱮᱞᱟ, ᱫᱮᱞᱟ ᱵᱤᱴᱤ, ᱫᱮᱞᱟ᱾ ᱫᱮᱞᱟ, ᱫᱮᱞᱟ᱾ ᱫᱤ, ᱦᱮᱸ? ᱛᱟᱲᱟᱢ ᱠᱟᱛᱮ ᱫᱚ ᱚᱠᱟ ᱞᱮᱠᱟᱢ ᱤᱫᱤᱭᱟ? ᱦᱮᱣ ᱠᱟᱛᱮ ᱜᱮ ᱤᱫᱤᱭᱟ᱾ ᱱᱩᱭ ᱫᱚ ᱪᱤᱠᱟᱹᱭᱮᱱᱟ ᱟᱨ ᱚᱠᱟ ᱛᱮᱯᱮ ᱤᱫᱤᱭᱮᱭᱟ? ᱱᱤᱛ ᱜᱮ ᱥᱠᱩᱞ ᱠᱷᱚᱱ ᱵᱮᱥ ᱜᱮ ᱦᱮᱡ ᱮᱱᱟ ᱟᱨ ᱦᱮᱡ ᱠᱟᱛᱮ ᱜᱮ ᱱᱚᱜᱼᱚᱭ ᱠᱚ ᱟᱸᱫᱟᱜ ᱛᱟᱣᱟ᱾ ᱱᱩᱭ ᱫᱚ ᱡᱟᱹᱱᱤᱡ ᱠᱚ ᱟᱦᱟ ᱟᱠᱟᱫᱮᱭᱟ, ᱚᱱᱟᱛᱮ ᱟᱹᱞᱤᱧ ᱫᱚ ᱚᱡᱷᱟ ᱚᱲᱟᱜ ᱞᱤᱧ ᱤᱫᱤᱭᱮ ᱠᱟᱱᱟ᱾ ᱦᱟᱯᱮ, ᱚᱡᱷᱟ ᱚᱲᱟᱜ ᱫᱚ ᱟᱞᱚᱵᱤᱱ ᱤᱫᱤᱭᱟ᱾ ᱪᱚᱞᱚ ᱥᱮ, ᱚᱸᱰᱮ ᱜᱮ ᱛᱮᱜᱮ ᱤᱧ ᱢᱤᱫ ᱫᱷᱟᱣ ᱧᱮᱞ ᱞᱮᱜᱮ᱾ ᱱᱩᱭᱟᱜ ᱦᱚᱲᱢᱚ ᱨᱮᱫᱚ ᱱᱤᱛᱚᱝ ᱟᱹᱰᱤ ᱜᱟᱱ ᱨᱩᱣᱟᱹ ᱢᱮᱱᱟᱜ ᱛᱟᱭᱟ᱾ ᱤᱧᱟᱹᱜ ᱢᱚᱱᱮ ᱦᱩᱭᱩᱜ ᱠᱟᱱᱟ ᱯᱟᱞᱮ ᱱᱩᱭ ᱫᱚ ᱢᱮᱞᱮᱨᱤᱭᱟ ᱧᱟᱢ ᱟᱠᱟᱫᱮᱭᱟ᱾ ᱪᱮᱫ? ᱢᱮᱞᱮᱨᱤᱭᱟ ᱦᱩᱭ ᱟᱠᱟᱱ ᱛᱟᱭᱟ? ᱛᱚᱵᱮ ᱱᱤᱛᱚᱜ ᱫᱚ ᱪᱮᱫ ᱪᱤᱠᱟᱹ ᱦᱩᱭᱩᱜᱼᱟ? ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱱᱤᱛᱚᱜ ᱜᱮ ᱦᱟᱥᱯᱟᱛᱟᱞ ᱛᱮ ᱤᱫᱤᱭᱮ᱾ ᱚᱸᱰᱮ ᱢᱟᱭᱟᱝ ᱠᱚ ᱯᱚᱨᱤᱠᱠᱷᱟᱭ ᱛᱟᱭᱟ ᱟᱨ ᱨᱟᱱ ᱠᱚᱠᱚ ᱮᱢᱟᱭᱟ᱾ ᱚᱱᱟ ᱨᱟᱱ ᱡᱚᱢ ᱞᱮᱠᱷᱟᱱ ᱜᱮ ᱱᱤᱯᱷᱩᱴ ᱱᱟᱯᱟᱭ ᱩᱛᱟᱹᱨᱚᱜᱼᱟ᱾ ᱫᱤᱫᱤ, ᱤᱧ ᱢᱟᱧ ᱮᱠᱞᱟ ᱜᱮᱭᱟ, ᱟᱡ ᱵᱟᱵᱟ ᱦᱚᱸ ᱱᱤᱛᱚᱜ ᱚᱲᱟᱜ ᱨᱮ ᱵᱟᱹᱱᱩᱭᱟ᱾ ᱱᱤᱛᱚᱜ ᱪᱮᱫ ᱤᱧ ᱪᱤᱠᱟᱹᱭᱟ ᱮᱠᱞᱟ ᱫᱚ? ᱦᱟᱥᱯᱟᱛᱟᱞ ᱛᱮ ᱵᱟᱯᱮ ᱤᱫᱤ ᱫᱟᱲᱮᱭᱟᱭ ᱨᱮᱦᱚᱸ, ᱟᱯᱮᱭᱟᱜ ᱥᱩᱨ ᱨᱮ ᱥᱟᱥᱛᱷᱚ ᱠᱮᱱᱫᱨᱚ ᱢᱮᱱᱟᱜᱼᱟ, ᱚᱸᱰᱮ ᱜᱮ ᱤᱫᱤᱭᱮ ᱯᱮ᱾ ᱢᱟᱭᱟᱝ ᱠᱚ ᱯᱚᱨᱤᱠᱠᱷᱟᱭ ᱛᱮ ᱟᱨ ᱨᱟᱱ ᱠᱚ ᱮᱢᱟᱭ, ᱚᱱᱟ ᱨᱟᱱ ᱡᱚᱢ ᱞᱮᱠᱷᱟᱱ ᱜᱮ ᱱᱤᱯᱷᱩᱴ ᱱᱟᱯᱟᱭ ᱩᱛᱟᱹᱨᱚᱜᱼᱟ᱾ ᱦᱳᱭ ᱫᱤᱫᱤ, ᱱᱩᱭᱟᱜ ᱵᱟᱵᱟ ᱦᱚᱸ ᱱᱤᱛᱚᱜ ᱚᱲᱟᱜ ᱨᱮ ᱵᱟᱹᱱᱩᱭᱟ ᱟᱨ ᱱᱤᱛᱚᱜ ᱫᱚ ᱚᱠᱚᱭ ᱦᱚᱲᱤᱧ ᱯᱟᱸᱡᱟ ᱠᱚᱣᱟ? ᱱᱚᱣᱟ ᱥᱩᱨ ᱨᱮ ᱡᱟᱦᱟᱸ ᱥᱟᱥᱛᱷᱚ ᱠᱮᱱᱫᱨᱚ ᱢᱮᱱᱟᱜᱼᱟ, ᱚᱸᱰᱮ ᱜᱤᱧ ᱤᱫᱤᱭᱮᱭᱟ᱾ ᱦᱮᱸ, ᱟᱨ ᱟᱯᱮ ᱠᱚᱦᱚᱸ ᱟᱸᱡᱚᱢ ᱯᱮ, ᱡᱟᱹᱯᱤᱫ ᱚᱠᱛᱮ ᱢᱚᱥᱟᱨᱤ ᱞᱟᱜᱟ ᱫᱚ ᱟᱞᱚᱯᱮ ᱦᱤᱲᱤᱧᱟ᱾ ᱦᱮᱸ, ᱟᱨ ᱨᱩᱣᱟᱹ ᱦᱟᱹᱥᱩ ᱞᱮᱱᱠᱷᱟᱱ ᱚᱡᱷᱟ ᱥᱚᱠᱷᱟ ᱵᱟᱝ ᱯᱟᱸᱡᱟ ᱠᱟᱛᱮ ᱦᱟᱥᱯᱟᱛᱟᱞ ᱛᱮ ᱪᱟᱞᱟᱜ ᱯᱮ᱾